ᱱᱤᱭᱟᱹ ᱞᱟᱭᱤᱵᱷ ᱯᱮ ᱧᱮᱞᱮᱫ ᱛᱤᱧ, ᱟᱫᱚ ᱱᱚᱝᱠᱟ ᱫᱚ ᱵᱟᱵᱚ ᱜᱟᱹᱞᱛᱤᱭᱟ, ᱡᱮᱢᱚᱱ ᱥᱟᱱᱛᱟᱞᱤ ᱤᱱᱰᱟᱥᱴᱨᱤ ᱡᱮᱢᱚᱱ ᱵᱟᱹᱲᱤᱡᱚᱜ᱾ ᱟᱨ ᱛᱤᱱᱟᱹᱜ ᱵᱚᱞᱮ ᱯᱮ ᱧᱮᱞᱮᱫ ᱛᱤᱧ ᱥᱟᱱᱛᱟᱞᱤ ᱤᱱᱰᱟᱥᱴᱨᱤ, ᱡᱚᱛᱚ ᱦᱚᱲ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱱᱮᱦᱚᱨᱚᱜ ᱠᱟᱹᱱᱟᱹᱧ, ᱥᱮ ᱤᱠᱟᱹ ᱠᱟᱹᱧ ᱯᱮ, ᱪᱮᱫᱟᱜ ᱛᱮ ᱤᱧ ᱨᱳᱥᱴᱤᱝ ᱢᱮᱱ ᱛᱮᱫᱚ ᱵᱟᱹᱧ ᱨᱳᱥᱴᱤᱝ ᱞᱮᱫᱮᱭᱟ᱾ ᱪᱮᱫᱟᱜ ᱛᱮ ᱤᱧ ᱦᱚᱸ ᱢᱤᱫᱴᱮᱡ ᱯᱮᱯᱟᱨ ᱨᱮ ᱧᱮᱞ ᱠᱟᱛᱮ ᱟᱨ ᱢᱤᱫᱴᱮᱡ ᱨᱤᱞᱥ ᱵᱷᱤᱰᱤᱭᱳ ᱨᱮ ᱧᱮᱞ ᱠᱟᱛᱮ ᱤᱧ ᱦᱚᱸᱧ ᱮᱜᱮᱨ ᱞᱮᱫᱮᱭᱟᱹᱧ, ᱢᱮᱱᱠᱷᱟᱱ ᱮᱜᱮᱨ ᱨᱮᱱᱟᱜ ᱞᱮᱠ ᱫᱚ ᱵᱚᱞᱮ ᱤᱱᱟᱹᱜ ᱵᱟᱹᱲᱤᱡ ᱵᱟᱹᱲᱤᱡ ᱤᱧᱟᱹᱜ ᱫᱚ ᱵᱚᱞᱮ ᱵᱟᱝ ᱛᱟᱦᱮᱸ ᱠᱟᱱ ᱛᱤᱧᱟᱹ᱾ ᱟᱫᱚ ᱮᱜᱮᱨ ᱠᱮᱫᱮᱭᱟᱹᱧ, ᱜᱟᱹᱞᱛᱤ ᱠᱮᱫᱟᱹᱧ᱾ ᱟᱫᱚ ᱢᱟ ᱤᱠᱟᱹ ᱠᱟᱹᱧ ᱯᱮ ᱫᱟᱫᱟ ᱛᱟᱠᱚ, ᱵᱚᱭᱦᱟ ᱛᱟᱠᱚ, ᱛᱤᱱᱟᱹᱜ ᱥᱟᱱᱛᱟᱲ ᱤᱱᱰᱟᱥᱴᱨᱤ ᱨᱮ ᱵᱚᱞᱮ ᱢᱮᱱᱟᱜ ᱯᱮᱭᱟ, ᱟᱨ ᱡᱚᱛᱚ ᱦᱚᱲ ᱛᱮ ᱠᱟᱹᱢᱤ ᱵᱚ ᱮᱢᱟᱭᱟ ᱢᱮᱨᱤᱭᱟᱢ, ᱪᱮᱫᱟᱜ ᱛᱮ ᱟᱵᱚᱨᱮᱱ ᱟᱹᱰᱤ ᱢᱤᱫᱴᱮᱡ ᱡᱟᱱᱮ ᱢᱟᱱᱮ ᱥᱟᱱᱛᱟᱲ ᱤᱱᱰᱟᱥᱴᱨᱤ ᱨᱮ ᱢᱤᱫᱴᱮᱡ ᱦᱤᱨᱳᱭᱤᱱ ᱠᱟᱱᱟᱭ᱾ ᱟᱨ ᱤᱧ ᱦᱚᱸ ᱵᱚᱞᱮ ᱵᱟᱹᱧ ᱵᱟᱲᱟᱭ ᱠᱟᱛᱮ ᱚᱱᱟ ᱠᱚ ᱡᱤᱱᱤᱥ ᱤᱧ ᱨᱚᱲ ᱞᱮᱫᱟ, ᱢᱮᱱᱠᱷᱟᱱ ᱯᱮᱯᱟᱨ ᱨᱮ ᱪᱮᱫ ᱚᱞ ᱠᱟᱱ ᱛᱟᱦᱮᱸ ᱞᱮᱱᱟ ᱵᱟᱝ ᱚᱞ ᱠᱟᱱ ᱛᱟᱦᱮᱸ ᱞᱮᱱᱟ, ᱚᱱᱟ ᱫᱚ ᱟᱞᱟᱜᱽ ᱟᱞᱟᱜᱽ ᱠᱟᱛᱷᱟ ᱛᱟᱦᱮᱸ ᱠᱟᱱᱟ᱾ ᱪᱷᱚᱲᱚ, ᱱᱤᱛᱚᱜ ᱫᱚ ᱡᱚᱛᱚ ᱦᱚᱲ ᱛᱮ ᱵᱚᱞᱮ ᱠᱟᱹᱢᱤ ᱵᱚ ᱮᱢᱟᱭᱟ ᱢᱮᱨᱤᱭᱟᱢ, ᱪᱮᱫᱟᱜ ᱛᱮ ᱟᱨ ᱡᱮᱢᱚᱱ ᱥᱟᱱᱛᱟᱞᱤ ᱤᱱᱰᱟᱥᱴᱨᱤ ᱡᱮᱢᱚᱱ ᱱᱚᱝᱠᱟ ᱜᱮ ᱵᱮᱱᱟᱣᱟ ᱡᱮᱢᱚᱱ ᱛᱟᱦᱮᱱ, ᱟᱨ ᱡᱚᱛᱚ ᱦᱚᱲ ᱛᱮ ᱡᱮᱢᱚᱱ ᱱᱤᱭᱟᱹ ᱥᱟᱱᱛᱟᱞᱤ ᱤᱱᱰᱟᱥᱴᱨᱤ ᱵᱚ ᱪᱟᱞᱟᱣᱟ, ᱡᱮᱢᱚᱱ ᱪᱮᱫ ᱞᱮᱠᱟ ᱱᱤᱭᱟᱹ ᱥᱟᱱᱛᱟᱞᱤ ᱤᱱᱰᱟᱥᱴᱨᱤ ᱨᱮ ᱦᱟᱨᱟ ᱵᱩᱨᱩ ᱠᱟᱫᱟ ᱠᱚ ᱱᱩᱠᱩ, ᱥᱮ ᱢᱚᱛᱞᱚᱵ ᱤᱧ ᱢᱟ ᱱᱚᱜᱼᱚᱭ ᱦᱚᱞᱟ ᱢᱟᱦᱫᱮᱨ ᱨᱮᱱ ᱜᱤᱫᱽᱨᱟᱹ ᱠᱟᱹᱱᱟᱹᱧ, ᱡᱮᱥᱮ ᱠᱤ ᱢᱚᱛᱞᱚᱵ ᱟᱨᱦᱚᱸ ᱵᱚᱞᱮ ᱠᱟᱞᱟᱠᱟᱨ ᱠᱚ ᱢᱮᱱᱟᱜ ᱠᱚᱣᱟ, ᱟᱜᱮᱥᱴ ᱨᱮᱱ ᱫᱟᱫᱟ ᱛᱟᱠᱚ ᱠᱚ ᱱᱩᱠᱩ ᱠᱚ ᱢᱮᱱᱟᱜ ᱠᱚᱣᱟ, ᱱᱩᱠᱩ ᱫᱚ ᱟᱹᱰᱤ ᱫᱤᱱ ᱠᱷᱚᱱ ᱠᱚ ᱠᱟᱹᱢᱤᱭᱮᱫᱟ᱾ ᱟᱫᱚ ᱚᱱᱠᱟ ᱡᱮᱢᱚᱱ ᱵᱟᱵᱚ ᱜᱟᱹᱞᱛᱤᱭᱟ, ᱡᱮᱢᱚᱱ ᱥᱟᱱᱛᱟᱞᱤ ᱤᱱᱰᱟᱥᱴᱨᱤ ᱱᱤᱭᱟᱹ ᱪᱟᱵᱟᱜᱼᱟ᱾ ᱵᱟᱵᱚ ᱜᱟᱹᱞᱛᱤᱭᱟ, ᱱᱤᱝᱠᱟ ᱥᱟᱶᱛᱮ ᱥᱟᱱᱛᱟᱲᱤ ᱤᱱᱰᱟᱥᱴᱨᱤ ᱪᱟᱵᱟᱜᱼᱟ᱾ ᱟᱫᱚ ᱚᱱᱟᱛᱮ ᱵᱚᱞᱮᱧ ᱱᱮᱦᱚᱨᱚᱜ ᱠᱟᱹᱱᱟᱹᱧ ᱫᱟᱫᱟ ᱛᱟᱠᱚ, ᱥᱮ ᱢᱚᱛᱞᱚᱵ ᱵᱟᱝ ᱱᱚᱝᱠᱟ ᱡᱚᱛᱚ ᱦᱚᱲ ᱢᱤᱞᱟᱹᱣ ᱠᱟᱛᱮ ᱥᱟᱱᱛᱟᱲᱤ ᱤᱱᱰᱟᱥᱴᱨᱤ ᱵᱚ ᱪᱟᱞᱟᱣᱟ᱾ ᱟᱨ ᱜᱟᱞᱟᱛ ᱜᱟᱞᱟᱛ ᱪᱮᱫ ᱠᱚ ᱢᱮᱱᱟ ᱨᱳᱥᱴᱤᱝ ᱵᱷᱤᱰᱤᱭᱳ ᱵᱟᱵᱚ ᱵᱮᱱᱟᱣᱟ᱾ ᱨᱳᱥᱴᱟᱨ ᱴᱷᱮᱡ ᱠᱷᱚᱡ ᱵᱚᱞᱮ ᱱᱮᱦᱚᱨᱚᱜ ᱠᱟᱹᱱᱟᱹᱧ, ᱥᱮ ᱵᱚᱭᱦᱟ ᱠᱚ ᱟᱯᱮ ᱛᱤᱱᱟᱹᱜ ᱵᱷᱤᱰᱤᱭᱳ ᱯᱮ ᱟᱯᱞᱳᱰ ᱮᱫᱟ ᱚᱱᱟ ᱵᱷᱤᱰᱤᱭᱳ ᱫᱚ ᱰᱤᱞᱤᱴ ᱯᱮ, ᱥᱮ ᱵᱷᱤᱭᱩ ᱧᱮᱞ ᱠᱟᱛᱮ ᱫᱚ ᱵᱟᱝ ᱦᱩᱭᱩᱜ ᱠᱟᱱᱟ᱾ ᱥᱮ ᱛᱟᱦᱞᱮ ᱢᱤᱫᱴᱮᱡ ᱵᱷᱤᱰᱤᱭᱳ ᱵᱷᱤᱭᱩ ᱪᱟᱞᱟᱣ ᱞᱮᱱ ᱛᱤᱧᱟᱹ ᱤᱧᱟᱹᱜ ᱵᱞᱚᱜ ᱨᱮ, ᱥᱮ ᱤᱧᱟᱹᱜ ᱤᱭᱩᱴᱩᱵᱽ ᱨᱮ, ᱥᱮ ᱯᱷᱮᱥᱵᱩᱠ ᱨᱮ, ᱪᱮᱫᱟᱜ ᱛᱮ ᱤᱧᱟᱹᱜ ᱵᱚᱞᱮ ᱛᱤᱱᱟᱹᱜ ᱵᱷᱤᱰᱤᱭᱳ ᱛᱟᱦᱮᱸ ᱠᱟᱱ ᱛᱤᱧᱟᱹ ᱨᱳᱥᱴ ᱞᱮᱫ ᱠᱚᱣᱟᱹᱧ, ᱚᱱᱟ ᱠᱚ ᱡᱚᱛᱚ ᱵᱷᱤᱰᱤᱭᱳ ᱤᱧᱤᱧ ᱰᱤᱞᱤᱴ ᱠᱟᱫᱟ᱾ ᱟᱨ ᱥᱟᱹᱨᱤᱜᱮ ᱱᱤᱭᱟᱹ ᱯᱮ ᱵᱷᱤᱰᱤᱭᱳ ᱯᱮ ᱧᱮᱞ ᱞᱮᱠᱷᱟᱱ ᱚᱠᱟᱴᱟᱜ ᱟᱜᱮᱥᱴ ᱨᱮᱱᱟᱜ ᱚᱱᱟ ᱵᱷᱤᱰᱤᱭᱳ ᱨᱮᱯᱮ ᱧᱮᱞ ᱞᱮᱠᱷᱟᱱ ᱚᱱᱟ ᱫᱚ ᱤᱧ ᱜᱤᱧ ᱵᱚᱞᱮᱧ ᱛᱟᱦᱮᱸ ᱠᱟᱱᱟ ᱥᱮ ᱤᱧ ᱠᱟᱱ ᱜᱤᱭᱟᱹᱧ᱾ ᱟᱨ ᱚᱱᱟ ᱨᱮᱫᱚ ᱞᱩᱛᱩᱨ ᱡᱚᱴᱮᱫ ᱠᱟᱛᱮ ᱥᱮ ᱯᱩᱞᱤᱥ ᱦᱚᱸᱠᱚ ᱫᱟᱞ ᱛᱷᱟᱯᱟ ᱵᱟᱲᱟ ᱠᱤᱫᱤᱧᱟ ᱠᱚ᱾ ᱤᱱᱰᱟᱥᱴᱨᱤ ᱨᱮᱱ ᱦᱚᱲ ᱫᱚ ᱵᱟᱠᱚ ᱫᱟᱞ ᱠᱟᱫᱤᱧᱟ, ᱢᱮᱱᱠᱷᱟᱱ ᱯᱩᱞᱤᱥ ᱠᱚ ᱫᱟᱞ ᱠᱟᱫᱤᱧᱟ᱾ ᱱᱤᱛ ᱫᱷᱟᱹᱵᱤᱡ ᱛᱮ ᱪᱮᱫ ᱠᱚ ᱢᱮᱱᱟ, ᱤᱧᱟᱹᱜ ᱧᱮᱞ ᱯᱮ ᱱᱚᱜᱼᱚᱭ ᱡᱚᱦᱟ ᱟᱨᱟᱜ ᱜᱮ ᱵᱚᱞᱮ ᱢᱮᱱᱟᱜ ᱛᱤᱧᱟᱹ᱾ ᱟᱫᱚ ᱚᱱᱟ ᱜᱮ ᱵᱚᱞᱮᱧ ᱢᱮᱱᱫᱟ, ᱟᱯᱮ ᱚᱱᱠᱟ ᱟᱞᱚᱯᱮ ᱜᱟᱹᱞᱛᱤᱭᱟ, ᱤᱧ ᱞᱮᱠᱟ ᱡᱮᱢᱚᱱ ᱟᱯᱮ ᱦᱚᱸ ᱡᱮᱢᱚᱱ ᱫᱟᱞ ᱛᱷᱟᱯᱟ ᱯᱮ ᱡᱚᱢ, ᱟᱯᱮ ᱦᱚᱸ ᱡᱮᱢᱚᱱ ᱱᱚᱝᱠᱟ ᱟᱞᱚᱯᱮ ᱜᱟᱹᱞᱛᱤᱭᱟ, ᱡᱮᱢᱚᱱ ᱤᱧ ᱞᱮᱠᱟ ᱯᱮ ᱵᱚᱫᱱᱟᱢᱚᱜ, ᱥᱮ ᱤᱱᱟᱹ ᱦᱚᱲ ᱤᱱᱰᱟᱥᱴᱨᱤ ᱥᱟᱢᱱᱮ ᱨᱮ ᱪᱮᱫ ᱠᱚ ᱢᱮᱱᱟ ᱛᱤᱸᱜᱩ ᱦᱚᱪᱚ ᱠᱟᱛᱮ ᱪᱟᱨᱚ ᱛᱚᱨᱚᱯ ᱠᱚ ᱫᱩᱲᱩᱵ ᱠᱟᱱᱟ, ᱜᱚᱴᱟ ᱠᱚ ᱫᱩᱲᱩᱵ ᱠᱟᱱᱟ, ᱵᱮᱲᱦᱟᱭ ᱛᱮᱠᱚ ᱜᱳᱞ ᱠᱟᱛᱮ ᱠᱚ ᱫᱩᱲᱩᱵ ᱠᱟᱱᱟ ᱚᱸᱰᱮ, ᱟᱨ ᱛᱟᱞᱟ ᱨᱮᱠᱚ ᱫᱩᱲᱩᱵ ᱞᱤᱫᱤᱧᱟ ᱟᱨ ᱠᱚ ᱢᱤᱛᱟᱹᱧ ᱠᱟᱱᱟ, "ᱟᱢ ᱫᱚ ᱪᱮᱠᱟ ᱞᱟᱹᱜᱤᱫ ᱱᱚᱝᱠᱟᱢ ᱨᱳᱥᱴ ᱞᱮᱫᱮᱭᱟ?" ᱟᱫᱚ ᱤᱧ ᱱᱤᱭᱟᱹ ᱡᱤᱱᱤᱥ ᱜᱮ ᱵᱟᱹᱧ ᱢᱮᱱ ᱞᱮᱫᱟ, ᱨᱳᱥᱴᱤᱝ ᱢᱮᱱ ᱛᱮᱫᱚ ᱵᱟᱹᱧ ᱨᱳᱥᱴᱤᱝ ᱞᱮᱫᱟ, ᱢᱮᱱᱠᱷᱟᱱ ᱜᱟᱹᱞᱛᱤ ᱠᱟᱹᱫᱟᱹᱧ, ᱤᱠᱟᱹ ᱠᱟᱹᱧ ᱯᱮ᱾ ᱢᱮᱱᱠᱷᱟᱱ ᱤᱠᱟᱹ ᱦᱚᱸ ᱠᱚ ᱤᱠᱟᱹ ᱠᱟᱹᱫᱤᱧᱟ᱾ ᱟᱨ ᱱᱤᱛᱚᱜ ᱫᱚ ᱵᱚᱞᱮᱧ ᱢᱮᱱᱫᱟ, ᱱᱚᱝᱠᱟ ᱫᱚ ᱵᱟᱹᱧ ᱨᱳᱥᱴ ᱠᱚᱣᱟ᱾ ᱟᱨ ᱧᱩᱛᱩᱢ ᱦᱟᱛᱟᱣ ᱠᱟᱛᱮ ᱫᱚ ᱵᱟᱹᱧ ᱨᱳᱥᱴ ᱠᱚᱣᱟ, ᱟᱨ ᱱᱚᱝᱠᱟ ᱨᱳᱥᱴᱤᱝ ᱵᱷᱤᱰᱤᱭᱳ ᱦᱚᱸ ᱵᱟᱹᱧ ᱵᱮᱱᱟᱣ ᱛᱟᱠᱚᱣᱟ᱾ ᱟᱫᱚ ᱢᱟ ᱱᱤᱭᱟᱹ ᱵᱷᱤᱰᱤᱭᱳ ᱨᱮ ᱵᱮᱱᱟᱣᱟ ᱛᱟᱦᱮᱱ ᱯᱮ, ᱟᱨ ᱞᱟᱦᱟᱣᱟᱜ ᱵᱷᱤᱰᱤᱭᱳ ᱪᱮᱫ ᱤᱧ ᱟᱹᱜᱩᱭᱮᱫᱟ, ᱢᱟ ᱫᱷᱮᱭᱟᱱ ᱛᱮ ᱧᱮᱞ ᱛᱤᱧ ᱯᱮ᱾ ᱟᱨ ᱠᱟᱹᱢᱤ ᱵᱚ ᱮᱢᱟᱭᱟ, ᱱᱚᱝᱠᱟ ᱠᱟᱛᱷᱟ ᱫᱚ ᱵᱟᱝ ᱠᱟᱱᱟ ᱛᱟᱞᱮ ᱢᱮᱨᱤᱭᱟᱢ ᱦᱮᱢᱵᱨᱚᱢ ᱵᱟᱫᱱᱟᱢ ᱱᱟᱭ ᱫᱚ ᱱᱚᱝᱠᱟᱭ ᱱᱟᱭ ᱥᱮ ᱦᱟᱝᱠᱟᱭ ᱱᱟᱭ ᱥᱮ ᱱᱚᱝᱠᱟ ᱠᱩᱲᱤ ᱠᱟᱱ ᱜᱮᱭᱟ, ᱚᱱᱟ ᱠᱚ ᱡᱤᱱᱤᱥ ᱫᱚ ᱵᱟᱝ ᱠᱟᱱᱟ᱾ ᱤᱧ ᱦᱚᱸ ᱵᱚᱞᱮ ᱵᱤᱱᱟᱹ ᱵᱟᱲᱟᱭ ᱠᱟᱛᱮ ᱜᱤᱧ ᱨᱚᱲ ᱞᱮᱫᱟ᱾ ᱟᱫᱚ ᱤᱧ ᱡᱚᱵ ᱚᱸᱰᱮᱧ ᱪᱟᱞᱟᱣᱱᱟ, ᱡᱚᱵ ᱠᱚ ᱢᱮᱛᱟᱣ ᱫᱤᱧᱟ, ᱟᱫᱚ ᱤᱧ ᱜᱮ ᱵᱚᱞᱮ ᱪᱮᱫ ᱠᱚ ᱢᱮᱱᱟ, ᱟᱹᱰᱤ ᱠᱷᱟᱨᱟᱯ ᱤᱧ ᱟᱹᱭᱠᱟᱹᱣ ᱠᱮᱫᱟ᱾ ᱥᱮ ᱢᱚᱛᱞᱚᱵ ᱵᱟᱝ, ᱢᱤᱫᱴᱮᱱ ᱥᱟᱱᱛᱟᱞ ᱤᱱᱰᱟᱥᱴᱨᱤ ᱟᱹᱰᱤ ᱢᱩᱥᱠᱤᱞ ᱛᱮ ᱵᱮᱱᱟᱣ ᱠᱟᱱᱟ᱾ ᱥᱟᱹᱨᱤ ᱜᱮ ᱱᱩᱠᱩ ᱞᱟᱹᱴᱩ ᱞᱟᱹᱴᱩ ᱦᱚᱲ ᱥᱮ ᱠᱚ ᱢᱤᱛᱟᱹᱧ ᱠᱟᱱᱟ, ᱟᱫᱚ ᱡᱟᱦᱟᱱᱟᱜ ᱵᱟᱹᱲᱤᱡ ᱠᱟᱛᱷᱟ ᱵᱟᱠᱚ ᱢᱤᱛᱟᱹᱧ ᱠᱟᱱᱟ, ᱢᱤᱫᱴᱮᱱ ᱢᱚᱡᱽ ᱠᱟᱛᱷᱟ ᱜᱮᱠᱚ ᱢᱤᱛᱟᱹᱧ ᱠᱟᱱᱟ, ᱛᱟᱦᱞᱮ ᱦᱮᱸ ᱵᱚᱞᱮ ᱟᱢ ᱫᱚ ᱪᱤᱠᱟ ᱞᱟᱹᱜᱤᱫ ᱱᱤᱭᱟᱹᱢ ᱜᱟᱹᱞᱛᱤ ᱠᱮᱫᱟ? ᱟᱨ ᱡᱚᱵᱠᱤ ᱟᱢ ᱱᱤᱭᱟᱹ ᱤᱱᱰᱟᱥᱴᱨᱤ ᱨᱮ ᱟᱢ ᱦᱚᱸ ᱵᱚᱞᱮ ᱢᱮᱱᱟᱢᱟ, ᱟᱨ ᱡᱚᱛᱚ ᱦᱚᱲ ᱠᱚ ᱵᱟᱰᱟᱭ, ᱵᱚᱞᱮ ᱠᱚ ᱵᱟᱰᱟᱭ ᱛᱟᱦᱞᱮ ᱦᱮᱸ ᱢᱮᱨᱤᱭᱟᱢ ᱥᱟᱶᱛᱮ ᱤᱧ ᱦᱚᱸ ᱵᱚᱞᱮ ᱵᱷᱤᱰᱤᱭᱳᱧ ᱞᱟᱦᱟᱧ ᱵᱮᱱᱟᱣ ᱠᱟᱫᱟ, ᱥᱮ ᱟᱭᱢᱟ ᱠᱩᱲᱤ ᱥᱟᱶᱛᱮ ᱜᱮ ᱦᱤᱨᱳᱭᱤᱱ ᱥᱟᱶᱛᱮ ᱤᱧ ᱵᱚᱞᱮ ᱵᱷᱤᱰᱤᱭᱳᱧ ᱵᱮᱱᱟᱣ ᱞᱮᱫᱟ᱾ ᱟᱫᱚ ᱚᱱᱟ ᱜᱮ ᱡᱟᱹᱥᱛᱤ ᱟᱨᱚᱧ ᱵᱷᱩᱞ ᱠᱮᱫᱟ, ᱛᱟᱦᱞᱮ ᱦᱮᱸ ᱵᱚᱞᱮ ᱢᱤᱫᱴᱮᱡ ᱥᱟᱱᱛᱟᱞ ᱤᱱᱰᱟᱥᱴᱨᱤ ᱨᱮᱱ ᱢᱤᱫᱴᱮᱡ ᱠᱟᱞᱟᱠᱟᱨ ᱦᱩᱭ ᱠᱟᱛᱮ ᱥᱮ ᱱᱤᱭᱟᱹ ᱤᱱᱰᱟᱥᱴᱨᱤ ᱠᱷᱚᱡ ᱤᱧ ᱦᱚᱸ ᱵᱚᱞᱮ ᱪᱮᱫ ᱠᱚ ᱢᱮᱱᱟ ᱡᱚᱱᱚᱢ ᱠᱟᱛᱮ ᱥᱮ ᱵᱚᱞᱮ ᱡᱚᱛᱚ ᱦᱚᱲ ᱠᱚ ᱱᱤᱭᱟᱹ ᱠᱚ ᱠᱚ ᱵᱟᱰᱟᱭᱟ, ᱢᱚᱛᱞᱚᱵ ᱦᱮᱸ ᱵᱚᱞᱮ ᱥᱟᱱᱛᱟᱞ ᱤᱱᱰᱟᱥᱴᱨᱤ ᱱᱩᱭ ᱵᱷᱤᱰᱤᱭᱳ ᱵᱮᱱᱟᱣᱟᱭ᱾ ᱟᱫᱚ ᱚᱱᱟ ᱵᱚᱞᱮ ᱪᱮᱫ ᱠᱚ ᱢᱮᱱᱟ ᱞᱮᱠ ᱵᱚᱞᱮ ᱵᱟᱝ ᱛᱟᱦᱮᱸ ᱠᱟᱱ ᱛᱮ ᱢᱮᱨᱤᱭᱟᱢ ᱵᱟᱨᱮᱛᱮ ᱵᱚᱞᱮ ᱡᱟᱦᱟᱱᱟᱜ ᱤᱧ ᱨᱚᱲᱟ᱾ ᱟᱫᱚ ᱚᱱᱟ ᱜᱮ ᱵᱚᱞᱮ ᱱᱤᱛᱚᱜ ᱵᱚᱞᱮ ᱱᱮᱦᱚᱨᱚᱜ ᱠᱟᱱᱟ, ᱡᱮᱢᱚᱱ ᱤᱠᱟᱹ ᱠᱟᱹᱧ ᱯᱮ ᱟᱨ ᱚᱱᱠᱟ ᱡᱮᱢᱚᱱ ᱵᱟᱵᱚ ᱜᱟᱹᱞᱛᱤᱭᱟ ᱟᱨ ᱵᱟᱹᱧ ᱜᱟᱹᱞᱛᱤᱭᱟ ᱚᱱᱠᱟ᱾ ᱟᱫᱚ ᱡᱟᱹᱥᱛᱤ ᱠᱷᱚᱱ ᱡᱟᱹᱥᱛᱤ ᱱᱤᱭᱟᱹ ᱵᱷᱤᱰᱤᱭᱳ ᱥᱮᱭᱟᱨ ᱯᱮ, ᱡᱮᱢᱚᱱ ᱛᱤᱱᱟᱹᱜ ᱦᱚᱲ ᱠᱚ ᱚᱱᱟ 4 ᱞᱟᱠᱷ 5 ᱞᱟᱠᱷ ᱦᱚᱲ ᱠᱚ ᱧᱮᱞ ᱮᱫᱟ, ᱡᱮᱢᱚᱱ ᱱᱤᱭᱟᱹ ᱵᱷᱤᱰᱤᱭᱳ ᱦᱚᱸᱠᱚ ᱡᱮᱢᱚᱱ ᱠᱚ ᱧᱮᱞ, ᱡᱮᱢᱚᱱ ᱡᱚᱛᱚ ᱦᱚᱲᱟᱜ ᱞᱩᱛᱩᱨ ᱨᱮᱠᱚ ᱡᱮᱢᱚᱱ ᱱᱤᱭᱟᱹ ᱡᱤᱱᱤᱥ ᱠᱚ ᱵᱚᱞᱚᱜ ᱟᱨ ᱡᱚᱛᱚ ᱦᱚᱲᱟᱜ ᱡᱮᱢᱚᱱ ᱢᱮᱫ ᱛᱮᱠᱚ ᱧᱮᱞ ᱱᱤᱭᱟᱹ ᱵᱷᱤᱰᱤᱭᱳ ᱥᱮ ᱢᱚᱛᱞᱚᱵ ᱵᱟᱝ ᱜᱟᱹᱞᱛᱤ ᱞᱮᱫᱟᱭ, ᱜᱟᱹᱞᱛᱤ ᱨᱮᱱᱟᱜ ᱯᱨᱟᱭᱥᱪᱤᱛ ᱠᱚᱭ ᱠᱟᱫᱟ, ᱢᱚᱛᱞᱚᱵ ᱵᱟᱝ ᱜᱟᱹᱞᱛᱤ ᱟᱜᱟᱨ ᱦᱳᱛᱟ ᱦᱟᱭ तो इंसान से ही होता है, लेकिन प्रायश्चित हम मांगे हैं कि हम गलती किए हैं तो उसका हमको प्रायश्चित दो, चाहे मारना है, पीटना है, जो भी करना है, लेकिन करो तुम लोग, लेकिन हमको माफ कर दो, क्योंकि हम इंडस्ट्री से हम भी आते हैं, संताली इंडस्ट्री से। तो इसीलिए हम बोल रहे हैं कि ᱛᱤᱱᱟᱹᱜ ᱦᱚᱲ ᱵᱚ ᱧᱮᱞ, ᱵᱚᱞᱮ ᱵᱚ ᱧᱮᱞ ᱫᱟ ᱱᱤᱭᱟᱹ ᱵᱷᱤᱰᱤᱭᱳ, ᱟᱫᱚ ᱢᱟ ᱱᱤᱛᱚᱜ ᱱᱤᱭᱟᱹ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱯᱮ, ᱡᱮᱢᱚᱱ ᱡᱚᱛᱚ ᱦᱚᱲ ᱵᱚ ᱡᱮᱢᱚᱱ ᱠᱚ ᱧᱮᱞ ᱟᱨ ᱚᱱᱠᱟᱱ ᱵᱚᱞᱮ ᱵᱟᱹᱲᱤᱡ ᱵᱷᱤᱰᱤᱭᱳ ᱫᱚ ᱵᱟᱵᱚ ᱵᱮᱱᱟᱣᱟ᱾ ᱟᱫᱚ ᱢᱟ ᱞᱟᱦᱟᱣᱟᱜ ᱵᱷᱤᱰᱤᱭᱳ ᱨᱮ ᱟᱯᱮ ᱵᱮᱱᱟᱣᱟ ᱛᱟᱦᱮᱱ ᱯᱮ, ᱧᱮᱞ ᱛᱤᱧ ᱯᱮ ᱤᱧᱟᱹᱜ᱾